ᱥᱟᱱᱟᱢ ᱠᱚᱜᱮ ᱡᱚᱦᱟᱨ᱾ ᱤᱧ ᱢᱟᱭᱱᱚ ᱴᱩᱰᱩ᱾ ᱛᱮᱦᱮᱧ ᱟᱨ ᱢᱤᱫ ᱥᱮᱪᱮᱫ ᱨᱮᱱᱟᱜ ᱥᱟᱛᱟᱢ ᱟᱹᱜᱩ ᱠᱟᱛᱮᱧ ᱦᱮᱡ ᱟᱠᱟᱱᱟ᱾ ᱡᱟᱦᱟᱸ ᱞᱮᱠᱟ ᱞᱟᱦᱟ ᱛᱮᱱᱟᱜ ᱵᱷᱤᱰᱤᱭᱳ ᱨᱮᱵᱚᱱ ᱧᱮᱞ ᱞᱮᱜᱼᱟ, ᱚᱱᱟᱨᱮ ᱢᱤᱫ ᱠᱟᱨᱟᱢ ᱵᱤᱱᱛᱤ ᱤᱫᱤ ᱠᱟᱛᱮᱧ ᱞᱟᱹᱭ ᱞᱮᱫ ᱛᱟᱦᱮᱱᱚᱜ᱾ ᱚᱱᱟ ᱨᱮᱱᱟᱜ ᱥᱟᱛᱟᱢ ᱫᱚ ᱛᱟᱦᱮᱸ ᱠᱟᱱᱟ ᱢᱤᱫ ᱠᱚᱲᱟ ᱦᱚᱯᱚᱱ ᱵᱚᱦᱚᱜ ᱨᱮ ᱡᱟᱹᱱᱩᱢ ᱫᱟᱨᱮ ᱫᱟᱞᱠᱟᱣ ᱨᱟᱠᱟᱵ ᱠᱟᱣᱫᱮᱭᱟ᱾ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱠᱟᱰᱮᱡ ᱢᱚᱪᱟ ᱠᱩᱲᱤ ᱟᱨ ᱵᱟᱝ ᱢᱤᱫ ᱟᱭᱳ ᱦᱚᱲ ᱢᱚᱪᱟ ᱠᱷᱚᱱ ᱫᱟᱨᱮ ᱫᱟᱞᱠᱟᱣ ᱨᱟᱠᱟᱵ ᱠᱟᱣᱫᱮᱭᱟ᱾ ᱡᱟᱦᱟᱸ ᱞᱮᱠᱟ ᱟᱵᱚ ᱵᱚᱱ ᱵᱟᱰᱟᱭᱟ, ᱠᱟᱹᱨᱢᱚ ᱟᱨ ᱫᱷᱟᱹᱨᱢᱚ ᱛᱤᱱ ᱡᱚᱦᱚᱜ ᱠᱟᱨᱟᱢ ᱜᱚᱸᱥᱟᱭ ᱯᱟᱸᱡᱟ ᱠᱚᱠᱤᱱ ᱥᱮᱱᱚᱜ ᱠᱟᱱᱟ, ᱩᱱ ᱡᱚᱦᱚᱜ ᱟᱹᱰᱤ ᱦᱚᱲ ᱜᱮ ᱦᱚᱨ ᱨᱮᱠᱤᱱ ᱧᱟᱢ ᱟᱠᱟᱫ ᱠᱚᱣᱟ ᱟᱨ ᱟᱹᱰᱤ ᱦᱚᱲᱟᱜ ᱫᱩᱠ ᱠᱚᱥᱴᱚ ᱥᱮ ᱦᱟᱞᱟᱠ ᱜᱮ ᱤᱫᱤ ᱠᱟᱛᱮ ᱠᱟᱨᱟᱢ ᱜᱚᱸᱥᱟᱭ ᱴᱷᱮᱱ ᱠᱤᱱ ᱥᱮᱱᱚᱜ ᱠᱟᱱᱟ᱾ ᱚᱱᱠᱟ ᱜᱮ ᱥᱮᱱ ᱥᱮᱱ ᱛᱮ ᱢᱤᱫ ᱡᱟᱭᱜᱟ ᱠᱤᱱ ᱥᱮᱴᱮᱨᱮᱱᱟ, ᱡᱟᱦᱟᱸ ᱨᱮᱫᱚ ᱠᱤᱱ ᱧᱮᱞᱮᱭᱟ ᱢᱤᱫᱴᱟᱝ ᱟᱭᱳ ᱦᱚᱲ ᱟᱡᱟᱜ ᱢᱚᱪᱟ ᱨᱮ ᱫᱟᱨᱮ ᱫᱟᱞᱠᱟᱣ ᱨᱟᱠᱟᱵ ᱟᱠᱟᱱᱟ᱾ ᱟᱫᱚ ᱥᱮᱴᱮᱨ ᱠᱟᱛᱮ ᱠᱤᱱ ᱠᱩᱞᱤ ᱠᱮᱫᱮᱭᱟ, "ᱭᱳ, ᱟᱢᱟᱜ ᱢᱚᱪᱟ ᱨᱮ ᱱᱚᱝᱠᱟ ᱫᱟᱨᱮ ᱫᱚ ᱪᱮᱫᱟᱜ ᱚᱢᱚᱱ ᱟᱠᱟᱱᱟ? ᱪᱮᱫᱟᱜ ᱱᱚᱝᱠᱟ ᱫᱚ ᱫᱟᱞᱠᱟᱣ ᱨᱟᱠᱟᱵ ᱟᱠᱟᱱᱟ?" ᱟᱫᱚ ᱩᱱ ᱡᱚᱦᱚᱜ ᱩᱱᱤ ᱟᱭᱳ ᱦᱚᱲᱮ ᱢᱮᱱ ᱠᱮᱜᱼᱟ, "ᱵᱟᱹᱧ ᱵᱟᱰᱟᱭᱟ ᱵᱮᱴᱟ, ᱪᱮᱫᱟᱜ ᱤᱧᱟᱹᱜ ᱢᱚᱪᱟ ᱨᱮ ᱱᱚᱝᱠᱟ ᱫᱟᱨᱮ ᱫᱟᱞᱠᱟᱣ ᱨᱟᱠᱟᱵ ᱟᱠᱟᱱᱟ᱾ ᱟᱹᱰᱤ ᱫᱷᱟᱣ ᱜᱮ ᱱᱚᱣᱟ ᱛᱩᱫ ᱞᱟᱹᱜᱤᱫ ᱤᱧ ᱪᱮᱥᱴᱟ ᱟᱠᱟᱫᱼᱟ ᱥᱮ ᱛᱩᱫ ᱟᱠᱟᱫ ᱟᱹᱧ, ᱮᱱᱦᱚᱸ ᱱᱚᱣᱟ ᱞᱮᱛᱟᱲ ᱜᱮ ᱚᱢᱚᱱᱚᱜ ᱠᱟᱱᱟ ᱟᱨ ᱞᱮᱛᱟᱲ ᱜᱮ ᱱᱚᱝᱠᱟ ᱫᱟᱞᱠᱟᱣ ᱨᱟᱠᱟᱵ ᱠᱟᱱᱟ᱾ ᱟᱨ ᱟᱹᱵᱤᱱ ᱫᱚ ᱵᱮᱴᱟ ᱚᱠᱟ ᱛᱮᱵᱤᱱ ᱪᱟᱞᱟᱜ ᱠᱟᱱᱟ? ᱟᱹᱰᱤ ᱱᱟᱪᱟᱨ ᱜᱮᱵᱤᱱ ᱧᱮᱞᱚᱜ ᱠᱟᱱ ᱫᱚ᱾" ᱩᱱ ᱡᱚᱦᱚᱜ ᱠᱟᱹᱨᱢᱩ ᱟᱨ ᱫᱷᱟᱹᱨᱢᱩ ᱠᱤᱱ ᱢᱮᱱ ᱠᱮᱜᱼᱟ, "ᱟᱹᱞᱤᱧ ᱫᱚ ᱟᱹᱰᱤ ᱢᱟᱨᱟᱝ ᱞᱤᱧ ᱯᱟᱯ ᱟᱠᱟᱫᱼᱟ, ᱡᱟᱦᱟᱸ ᱠᱷᱟᱹᱛᱤᱨ ᱛᱮ ᱠᱟᱨᱟᱢ ᱜᱚᱸᱥᱟᱭ ᱩᱥᱟᱹᱫ ᱟᱠᱟᱱᱟ ᱟᱨ ᱠᱟᱨᱟᱢ ᱜᱚᱸᱥᱟᱭ ᱟᱹᱞᱤᱧ ᱴᱷᱮᱱ ᱠᱷᱚᱱᱤᱧ ᱧᱤᱨ ᱟᱠᱟᱱᱟ, ᱚᱱᱟᱛᱮ ᱠᱟᱨᱟᱢ ᱜᱚᱸᱥᱟᱭ ᱯᱟᱸᱡᱟ ᱜᱮᱞᱤᱧ ᱥᱮᱱᱚᱜ ᱠᱟᱱᱟ᱾" ᱩᱱ ᱡᱚᱦᱚᱜ ᱩᱱᱤ ᱟᱭᱳ ᱦᱚᱲᱮ ᱠᱩᱞᱤ ᱠᱮᱫ ᱠᱤᱱᱟ, "ᱠᱟᱨᱟᱢ ᱜᱚᱸᱥᱟᱭ ᱫᱚ ᱚᱠᱚᱭ ᱠᱟᱱᱟ?" ᱟᱫᱚ ᱠᱤᱱ ᱢᱮᱛᱟᱭ ᱠᱟᱱᱟ, "ᱠᱟᱨᱟᱢ ᱜᱚᱸᱥᱟᱭ ᱫᱚ ᱟᱭᱳ ᱠᱟᱱᱟᱭ ᱟᱨ ᱩᱱᱤ ᱫᱚ ᱟᱵᱚᱣᱟᱜ ᱥᱟᱱᱟᱢ ᱞᱮᱠᱟᱱ ᱫᱩᱠ ᱠᱚᱥᱴᱚ ᱯᱟᱨᱟᱝᱜᱚᱛ ᱛᱟᱵᱚᱱᱟ, ᱚᱱᱟᱛᱮ ᱩᱱᱤ ᱯᱟᱸᱡᱟ ᱟᱹᱜᱩ ᱞᱤᱧ ᱥᱮᱱᱚᱜ ᱠᱟᱱᱟ᱾" ᱟᱫᱚ ᱩᱱ ᱡᱚᱦᱚᱜ ᱩᱱᱤ ᱟᱭᱳ ᱦᱚᱲᱮ ᱢᱮᱱ ᱠᱮᱜᱼᱟ, "ᱟᱹᱵᱤᱱ ᱡᱩᱫᱤ ᱠᱟᱨᱟᱢ ᱜᱚᱸᱥᱟᱭ ᱴᱷᱮᱱ ᱵᱤᱱ ᱥᱮᱱᱚᱜ ᱠᱟᱱᱟ, ᱮᱱᱠᱷᱟᱱ ᱤᱧᱟᱹᱜ ᱫᱩᱠ ᱦᱚᱸ ᱞᱟᱹᱭᱟᱭ ᱵᱤᱱ, ᱤᱧ ᱪᱮᱫᱟᱜ ᱱᱚᱝᱠᱟ ᱫᱩᱠ ᱠᱚᱥᱴᱚᱜ ᱠᱟᱹᱱᱟᱹᱧ, ᱤᱧᱟᱹᱜ ᱢᱚᱪᱟ ᱨᱮ ᱱᱚᱝᱠᱟ ᱪᱮᱫᱟᱜ ᱫᱟᱨᱮ ᱫᱟᱞᱠᱟᱣ ᱨᱟᱠᱟᱵ ᱠᱟᱱᱟ, ᱱᱚᱣᱟ ᱠᱷᱟᱹᱛᱤᱨ ᱛᱮ ᱤᱧ ᱨᱚᱲ ᱦᱚᱸ ᱥᱮ ᱡᱚᱢ ᱧᱩ ᱦᱚᱸ ᱟᱹᱰᱤ ᱜᱤᱧ ᱮᱴᱠᱮᱴᱚᱬᱮ ᱠᱟᱱᱟ᱾ ᱚᱱᱟᱛᱮ ᱤᱧᱟᱹᱜ ᱫᱩᱠ ᱠᱚᱥᱴᱚ ᱦᱚᱸ ᱞᱟᱹᱭᱟᱭ ᱵᱤᱱ ᱠᱟᱨᱟᱢ ᱜᱚᱸᱥᱟᱭ, ᱯᱟᱞᱮ ᱟᱡ ᱜᱮ ᱤᱧ ᱫᱚᱭ ᱯᱟᱨᱟᱝᱜᱚᱛ ᱫᱟᱲᱮᱭᱟᱹᱧᱟ᱾" ᱟᱫᱚ ᱠᱟᱹᱨᱢᱩ ᱟᱨ ᱫᱷᱟᱹᱨᱢᱩ ᱠᱤᱱ ᱢᱮᱱ ᱠᱮᱜᱼᱟ, "ᱦᱳᱭ ᱛᱚᱵᱮ, ᱟᱹᱞᱤᱧ ᱛᱤᱱ ᱡᱚᱦᱚᱜ ᱠᱟᱨᱟᱢ ᱜᱚᱸᱥᱟᱭ ᱟᱹᱜᱩ ᱠᱟᱛᱮ ᱞᱤᱧ ᱨᱩᱣᱟᱹᱲ ᱦᱤᱡᱩᱜᱼᱟ, ᱱᱚᱣᱟ ᱦᱚᱨ ᱛᱮᱜᱮ ᱞᱮ ᱨᱩᱣᱟᱹᱲᱟ ᱟᱨ ᱟᱡᱟᱜ ᱢᱚᱪᱟ ᱠᱷᱚᱱ ᱜᱮ ᱟᱢᱟᱜ ᱛᱮᱞᱟ ᱨᱮᱱᱟᱜ ᱠᱟᱛᱷᱟ ᱫᱚ ᱟᱸᱡᱚᱢ ᱢᱮ᱾" ᱱᱚᱝᱠᱟᱛᱮ ᱠᱟᱹᱨᱢᱩ ᱟᱨ ᱫᱷᱟᱹᱨᱢᱩ ᱫᱚ ᱢᱟᱲᱟᱝ ᱛᱮᱠᱤᱱ ᱞᱟᱦᱟ ᱤᱫᱤᱭᱮᱱᱟ ᱟᱨ ᱩᱱᱤ ᱟᱭᱳ ᱦᱚᱲ ᱦᱚᱸ ᱟᱹᱰᱤ ᱜᱮ ᱠᱩᱥᱤᱭᱮᱱᱟ ᱟᱨ ᱮ ᱩᱭᱦᱟᱹᱨ ᱮᱱᱟ, ᱠᱟᱨᱟᱢ ᱜᱚᱸᱥᱟᱭ ᱱᱚᱝᱠᱟᱛᱮ ᱨᱩᱣᱟᱹᱲ ᱞᱮᱱᱠᱷᱟᱱ ᱤᱧᱟᱹᱜ ᱫᱩᱠ ᱦᱚᱸ ᱯᱟᱞᱮ ᱢᱮᱴᱟᱣ ᱥᱟᱹᱨᱤ ᱠᱟᱜ ᱛᱤᱧᱟᱹ᱾ ᱱᱚᱝᱠᱟᱛᱮ ᱠᱟᱹᱨᱢᱩ ᱟᱨ ᱫᱷᱟᱹᱨᱢᱩ ᱫᱚ ᱢᱟᱲᱟᱝ ᱛᱮᱠᱤᱱ ᱞᱟᱦᱟ ᱤᱫᱤᱭᱮᱱᱟ᱾ ᱟᱨᱦᱚᱸ ᱦᱚᱨ ᱨᱮ ᱟᱹᱰᱤ ᱦᱚᱲ ᱜᱮ ᱟᱹᱰᱤ ᱞᱮᱠᱟᱱ ᱫᱩᱠ ᱠᱚᱥᱴᱚ ᱛᱮᱠᱚ ᱦᱟᱨᱠᱮᱛᱚᱜ ᱠᱟᱱ ᱛᱟᱦᱮᱸᱫ, ᱩᱱᱠᱩ ᱠᱚᱣᱟᱜ ᱠᱟᱛᱷᱟ ᱠᱚᱦᱚᱸ ᱠᱤᱱ ᱤᱫᱤ ᱛᱚᱨᱟ ᱠᱮᱜᱼᱟ ᱟᱨ ᱠᱟᱨᱟᱢ ᱜᱚᱸᱥᱟᱭ ᱴᱷᱮᱱ ᱠᱤᱱ ᱥᱮᱴᱮᱨ ᱮᱱᱟ᱾ ᱠᱟᱨᱟᱢ ᱜᱚᱸᱥᱟᱭ ᱟᱹᱠᱤᱱᱟᱜ ᱠᱟᱛᱷᱟ ᱛᱮ ᱢᱟᱱᱟᱣ ᱵᱟᱛᱟᱣ ᱦᱚᱪᱚ ᱠᱟᱛᱮ ᱠᱤᱱ ᱟᱹᱜᱩ ᱨᱩᱣᱟᱹᱲᱮ ᱠᱟᱱᱟ᱾ ᱟᱨ ᱟᱹᱜᱩ ᱨᱩᱣᱟᱹᱲ ᱦᱚᱨ ᱨᱮ ᱚᱱᱠᱟ ᱜᱮ ᱡᱟᱦᱟᱸᱭ ᱡᱟᱦᱟᱸᱭ ᱠᱤᱱ ᱵᱟᱹᱜᱤᱭᱟᱫ ᱠᱚ ᱛᱟᱦᱮᱸᱱ, ᱡᱟᱦᱟᱸᱭ ᱡᱟᱦᱟᱸᱭ ᱠᱚᱣᱟᱜ ᱫᱩᱠ ᱠᱚᱥᱴᱚ ᱠᱤᱱ ᱤᱫᱤ ᱛᱚᱨᱟ ᱞᱮᱜᱼᱟ, ᱩᱱᱠᱩ ᱠᱚᱦᱚᱸ ᱠᱟᱨᱟᱢ ᱜᱚᱸᱥᱟᱭ ᱟᱡᱟᱜ ᱛᱤ ᱛᱮ ᱯᱟᱨᱟᱝᱜᱚᱛ ᱛᱚᱨᱟ ᱠᱮᱫ ᱠᱚᱣᱟ᱾ ᱟᱨ ᱱᱚᱝᱠᱟ ᱛᱮ ᱩᱱᱤ ᱢᱚᱪᱟ ᱨᱮ ᱫᱟᱨᱮ ᱟᱠᱟᱣᱟᱫᱮ ᱟᱭᱳ ᱦᱚᱲ ᱴᱷᱮᱱ ᱠᱚ ᱥᱮᱴᱮᱨᱮᱱᱟ᱾ ᱱᱩᱠᱩ ᱠᱚ ᱥᱮᱴᱮᱨᱮᱱ ᱠᱷᱟᱱ ᱫᱚ ᱩᱱᱤ ᱟᱭᱳ ᱦᱚᱲ ᱦᱚᱸ ᱡᱳᱨ ᱛᱤ ᱠᱟᱛᱮ ᱛᱤᱸᱜᱩᱭᱮᱱᱟ ᱟᱨ ᱨᱟᱜ ᱟᱛᱮ ᱠᱟᱨᱟᱢ ᱟᱭᱳᱭ ᱢᱮᱛᱟᱭ ᱠᱟᱱᱟ, "ᱭᱳ, ᱤᱧ ᱪᱮᱫᱟᱜ ᱤᱧ ᱱᱚᱝᱠᱟ ᱟᱠᱟᱱᱟ? ᱪᱮᱫᱟᱜ ᱤᱧᱟᱹᱜ ᱢᱚᱪᱟ ᱨᱮ ᱱᱚᱝᱠᱟ ᱫᱟᱨᱮ ᱚᱢᱚᱱᱚᱜ ᱠᱟᱱᱟ? ᱱᱚᱣᱟ ᱠᱷᱟᱹᱛᱤᱨ ᱛᱮ ᱟᱹᱰᱤ ᱜᱤᱧ ᱦᱟᱨᱠᱮᱛᱚᱜ ᱠᱟᱱᱟ ᱭᱳ᱾ ᱨᱟᱱ ᱠᱚ ᱡᱩᱫᱤᱢ ᱵᱟᱲᱟᱭ ᱠᱷᱟᱱ ᱫᱚ ᱞᱟᱹᱭᱟᱹᱧ ᱢᱮ ᱟᱨ ᱨᱟᱱ ᱠᱟᱹᱧ ᱢᱮ᱾" ᱩᱱ ᱡᱚᱦᱚᱜ ᱠᱟᱨᱟᱢ ᱟᱭᱳᱭ ᱢᱮᱱ ᱠᱮᱜᱼᱟ, "ᱟᱢ ᱫᱚ ᱟᱹᱰᱤ ᱜᱮᱢ ᱵᱟᱹᱲᱤᱡ ᱟᱠᱟᱜᱼᱟ᱾ ᱟᱢ ᱫᱚ ᱠᱩᱲᱤ ᱦᱚᱯᱚᱱ ᱦᱩᱭ ᱠᱟᱛᱮ ᱨᱮᱦᱚᱸ ᱪᱮᱫ ᱦᱚᱸ ᱱᱟᱯᱟᱭ ᱥᱮ ᱥᱩᱥᱟᱹᱨ ᱱᱟᱥᱟᱨ ᱵᱟᱢ ᱠᱟᱹᱢᱤ ᱟᱠᱟᱜᱼᱟ᱾ ᱫᱤᱱ ᱜᱮ ᱫᱟᱹᱛᱟᱹᱱᱤ ᱜᱮᱨ ᱠᱟᱛᱮ ᱜᱚᱴᱟ ᱚᱲᱟᱜ ᱮᱢ ᱵᱚᱞᱚ ᱩᱰᱩᱠᱚᱜᱼᱟ ᱟᱨ ᱦᱩᱲᱩ ᱠᱚᱨᱮᱢ ᱛᱷᱩᱭᱟ, ᱪᱟᱣᱞᱮ ᱠᱚᱨᱮ ᱦᱚᱸᱢ ᱯᱟᱹᱥᱤᱨᱟᱜᱼᱟ ᱟᱨ ᱛᱤᱱ ᱡᱚᱦᱚᱜ ᱫᱟᱠᱟ ᱩᱛᱩ ᱠᱚᱢ ᱤᱥᱤᱱᱟ, ᱩᱱ ᱡᱚᱦᱚᱜ ᱦᱚᱸ ᱫᱟᱹᱛᱟᱹᱱᱤ ᱜᱮᱨ ᱠᱟᱛᱮ ᱜᱮ ᱥᱮᱸᱜᱮᱞ ᱠᱚᱢ ᱩᱥᱠᱩᱨᱟᱜ ᱠᱟᱱᱟ ᱟᱨ ᱦᱩᱲᱩ ᱠᱚᱢ ᱦᱮᱰᱮᱡ ᱛᱤᱠᱤ ᱨᱮᱦᱚᱸ ᱫᱟᱹᱛᱟᱹᱱᱤ ᱜᱮᱨ ᱠᱟᱛᱮ ᱜᱮ ᱥᱮᱸᱜᱮᱞ ᱠᱚᱢ ᱡᱩᱞᱟᱜ ᱠᱟᱱᱟ᱾ ᱱᱚᱝᱠᱟᱛᱮ ᱟᱢ ᱫᱚ ᱟᱹᱰᱤ ᱜᱮᱢ ᱯᱟᱯ ᱟᱠᱟᱜᱼᱟ᱾ ᱚᱱᱟ ᱠᱷᱟᱹᱛᱤᱨ ᱛᱮ ᱟᱢᱟᱜ ᱢᱚᱪᱟ ᱨᱮᱱᱟᱜ ᱫᱟᱹᱛᱟᱹᱱᱤ ᱜᱮ ᱟᱢᱟᱜ ᱢᱚᱪᱟ ᱨᱮ ᱫᱟᱨᱮ ᱯᱟᱞᱴᱟᱣ ᱟᱠᱟᱱᱟ᱾" ᱱᱚᱣᱟ ᱟᱸᱡᱚᱢ ᱠᱟᱛᱮ ᱩᱱᱤ ᱟᱭᱳ ᱦᱚᱲ ᱟᱹᱰᱤ ᱜᱮᱭ ᱨᱟᱜ ᱠᱮᱜᱼᱟ ᱟᱨᱮ ᱢᱮᱱ ᱠᱮᱜᱼᱟ, "ᱤᱠᱟᱹ ᱠᱟᱹᱧ ᱢᱮ ᱭᱳ, ᱟᱹᱰᱤ ᱜᱤᱧ ᱯᱟᱯ ᱟᱠᱟᱜᱼᱟ᱾ ᱤᱧ ᱫᱚᱧ ᱢᱚᱱᱮ ᱡᱚᱝ ᱠᱟᱱ ᱛᱟᱦᱮᱸᱫ ᱱᱚᱣᱟ ᱠᱚᱫᱚ ᱵᱟᱹᱲᱤᱡ ᱠᱟᱹᱢᱤ ᱫᱚ ᱵᱟᱝ ᱠᱟᱱᱟ᱾ ᱢᱤᱫ ᱫᱷᱟᱣ ᱨᱮ ᱵᱟᱨᱭᱟ ᱯᱮᱭᱟ ᱠᱟᱹᱢᱤ ᱠᱟᱜ ᱨᱮᱱᱟᱜ ᱤᱧ ᱩᱭᱦᱟᱹᱨ ᱡᱚᱝ ᱠᱟᱱ ᱛᱟᱦᱮᱸᱫ᱾ ᱤᱠᱷᱟᱹᱱ ᱛᱮᱦᱮᱧ ᱤᱧ ᱵᱟᱰᱟᱭ ᱠᱮᱜᱼᱟ, ᱤᱧ ᱫᱚ ᱱᱚᱝᱠᱟ ᱠᱟᱹᱢᱤ ᱠᱟᱛᱮ ᱟᱹᱰᱤ ᱜᱤᱧ ᱯᱟᱯ ᱟᱠᱟᱜᱼᱟ᱾ ᱛᱮᱦᱮᱧ ᱤᱠᱟᱹ ᱠᱟᱹᱧ ᱢᱮ ᱭᱳ ᱟᱨ ᱯᱟᱨᱟᱝᱜᱚᱛ ᱠᱟᱹᱧ ᱢᱮ᱾ ᱟᱫᱚ ᱱᱚᱣᱟ ᱵᱟᱹᱲᱤᱡ ᱫᱚ ᱛᱤᱥ ᱦᱚᱸ ᱵᱟᱹᱧ ᱠᱟᱹᱢᱤᱭᱟ᱾" ᱱᱚᱣᱟ ᱠᱟᱛᱷᱟ ᱟᱸᱡᱚᱢ ᱠᱟᱛᱮ ᱠᱟᱨᱟᱢ ᱜᱚᱸᱥᱟᱭ ᱦᱚᱸ ᱟᱹᱰᱤ ᱜᱮᱭ ᱠᱩᱥᱤᱭᱮᱱᱟ ᱟᱨ ᱟᱡᱟᱜ ᱛᱤ ᱛᱮ ᱩᱱᱤᱭᱟᱜ ᱢᱚᱪᱟ ᱨᱮᱱᱟᱜ ᱫᱟᱨᱮ ᱫᱚᱭ ᱚᱨ ᱛᱩᱫ ᱠᱟᱫᱟ᱾ ᱮᱱᱠᱷᱟᱱ ᱜᱮ ᱩᱱᱤ ᱟᱭᱳ ᱦᱚᱲ ᱫᱚ ᱯᱟᱨᱟᱝᱜᱚᱛ ᱮ ᱧᱟᱢ ᱠᱮᱜᱼᱟ ᱟᱨ ᱱᱟᱯᱟᱭ ᱡᱤᱵᱚᱱ ᱮ ᱠᱷᱮᱢᱟᱣ ᱠᱮᱜᱼᱟ᱾ ᱱᱚᱝᱠᱟᱛᱮ ᱠᱟᱹᱨᱢᱩ ᱟᱨ ᱫᱷᱟᱹᱨᱢᱩ ᱥᱟᱶᱛᱮ ᱠᱟᱨᱟᱢ ᱜᱚᱸᱥᱟᱭ ᱫᱚ ᱢᱟᱲᱟᱝ ᱛᱮᱠᱚ ᱞᱟᱦᱟ ᱤᱫᱤᱭᱮᱱᱟ᱾ ᱛᱮᱦᱮᱧ ᱫᱚ ᱱᱚᱣᱟ ᱠᱟᱨᱟᱢ ᱵᱤᱱᱛᱤ ᱠᱷᱚᱱ ᱵᱚ ᱟᱸᱡᱚᱢ ᱠᱮᱜᱼᱟ᱾ ᱤᱠᱷᱟᱹᱱ ᱱᱚᱣᱟ ᱠᱟᱛᱷᱟ ᱫᱚ ᱟᱵᱚ ᱟᱹᱛᱩ ᱫᱤᱥᱚᱢ ᱨᱮᱦᱚᱸ ᱜᱤᱫᱽᱨᱟᱹ ᱠᱚᱨᱮ ᱠᱷᱚᱱ ᱦᱟᱲᱟᱢ ᱵᱩᱲᱦᱤᱭᱟᱜ ᱢᱚᱪᱟ ᱠᱷᱚᱱ ᱵᱚᱱ ᱟᱸᱡᱚᱢ ᱟᱠᱟᱫᱼᱟ᱾ ᱛᱤᱱ ᱡᱚᱦᱚᱜ ᱜᱤᱫᱽᱨᱟᱹ ᱠᱚ ᱫᱟᱹᱛᱟᱹᱱᱤ ᱜᱮᱨ ᱠᱟᱛᱮ ᱜᱚᱴᱟ ᱠᱚ ᱫᱟᱹᱲ ᱟᱹᱪᱩᱨᱚᱜᱼᱟ ᱥᱮ ᱦᱟᱸᱰᱮ ᱱᱟᱰᱮ ᱠᱚ ᱛᱷᱩ ᱟᱹᱪᱩᱨᱟ, ᱩᱱ ᱡᱚᱦᱚᱜ ᱵᱩᱰᱷᱤ ᱮᱨᱟ ᱠᱚᱠᱚ ᱮᱜᱮᱨ ᱛᱟᱦᱮᱸᱱ, ᱫᱟᱹᱛᱟᱹᱱᱤᱜ ᱠᱟᱱᱟ ᱯᱮ, ᱡᱟᱦᱟᱸ ᱢᱤᱫᱴᱟᱝ ᱡᱟᱭᱜᱟ ᱨᱮ ᱫᱷᱟᱨᱮ ᱨᱮ ᱛᱤᱸᱜᱩ ᱠᱟᱛᱮ ᱫᱟᱹᱛᱟᱹᱱᱤᱜ ᱯᱮ, ᱢᱤᱫ ᱴᱷᱮᱱ ᱜᱮ ᱛᱷᱩᱭ ᱯᱮ᱾ ᱟᱨ ᱡᱟᱦᱟᱸ ᱛᱮᱯᱮ ᱦᱟᱛᱟᱨᱚᱜ ᱠᱟᱱᱟ, ᱚᱱᱟ ᱦᱚᱸ ᱟᱹᱛᱷᱟᱹᱣᱲᱤ ᱵᱟᱝ ᱜᱤᱰᱤ ᱠᱟᱛᱮ ᱡᱷᱟᱹᱱᱴᱤ ᱫᱷᱟᱨᱮ ᱠᱚᱨᱮ ᱟᱨ ᱵᱟᱝᱠᱷᱟᱱ ᱡᱟᱦᱟᱸ ᱨᱮᱜᱮ ᱢᱤᱫ ᱫᱷᱟᱨᱮ ᱨᱮ ᱜᱤᱰᱤ ᱯᱮ᱾ ᱚᱱᱟ ᱠᱚ ᱚᱠᱚᱭ ᱦᱚᱸ ᱟᱞᱚ ᱠᱚ ᱞᱮᱵᱮᱫ ᱵᱟᱡᱟᱣ ᱡᱚᱝ ᱢᱟ᱾ ᱱᱚᱝᱠᱟ ᱠᱚ ᱥᱤᱠᱷᱟᱹᱣ ᱯᱟᱲᱦᱟᱣ ᱵᱚᱱ ᱛᱟᱦᱮᱸᱱ᱾ ᱟᱨ ᱱᱚᱜᱼᱚ ᱠᱷᱟᱹᱛᱤᱨ ᱜᱮ, ᱪᱮᱫᱟᱜ ᱥᱮ ᱟᱹᱰᱤ ᱯᱟᱹᱦᱤᱞ ᱠᱷᱚᱱ ᱱᱚᱣᱟ ᱠᱟᱛᱷᱟ ᱠᱚᱫᱚ ᱟᱵᱚ ᱥᱟᱶᱛᱟ ᱨᱮ ᱢᱮᱱᱟᱜ ᱟᱹᱜᱩ ᱟᱠᱟᱫ, ᱱᱚᱣᱟ ᱠᱚᱫᱚ ᱢᱟᱹᱱᱢᱤ ᱠᱚ ᱥᱩᱥᱟᱹᱨ ᱥᱟᱥᱟᱨ ᱦᱚᱨᱛᱮ ᱛᱟᱲᱟᱢ ᱨᱮᱭᱟᱜ ᱜᱮ ᱢᱤᱫ ᱩᱱᱩᱫᱩᱜ ᱠᱟᱱᱟ᱾